ᱠᱟᱛᱷᱟ ᱛᱮ ᱜᱟᱛᱮ ᱤᱧ ᱫᱚᱢ ᱵᱩᱞᱟᱹᱣ ᱞᱤᱫᱤᱧᱟ᱾ ᱫᱩᱞᱟᱹᱲ ᱥᱟᱨᱥᱟᱣ ᱠᱟᱛᱮ ᱤᱧᱮᱢ ᱰᱷᱤᱞᱟᱹᱣ ᱠᱤᱫᱤᱧᱟ᱾ ᱛᱮᱦᱮᱧ ᱱᱚᱣᱟ ᱵᱷᱤᱰᱤᱭᱳ ᱨᱮ ᱡᱚᱛᱚ ᱜᱮ ᱥᱟᱹᱜᱩᱱ ᱫᱟᱨᱟᱢ, ᱥᱟᱹᱜᱩᱱ ᱢᱚᱡᱽ ᱜᱮ ᱢᱮᱱᱟᱜ ᱯᱮᱭᱟ, ᱢᱚᱡᱽ ᱜᱮᱵᱚᱱ ᱛᱟᱦᱮᱸ ᱞᱮᱱ ᱠᱷᱟᱡ ᱜᱮ᱾ ᱛᱚ ᱜᱟᱛᱮ ᱠᱚ, ᱟᱹᱰᱤ ᱫᱷᱟᱢᱟᱠᱟᱫᱟᱨ ᱵᱷᱤᱰᱤᱭᱳ ᱠᱚ ᱛᱮᱦᱮᱧ ᱦᱮᱡ ᱥᱮᱴᱮᱨ ᱠᱟᱱᱟ, ᱡᱟᱦᱟᱸ ᱫᱚ ᱟᱹᱰᱤ ᱩᱥᱟᱹᱨᱟ ᱤᱭᱩᱴᱩᱵᱽ ᱪᱮᱱᱮᱞ ᱠᱚ ᱨᱤᱞᱤᱡᱽ ᱛᱟᱵᱚᱱᱟ᱾ ᱫᱩᱞᱟᱹᱲ ᱥᱟᱨᱥᱟᱣ ᱠᱟᱛᱮ ᱤᱧᱮᱢ ᱰᱷᱤᱞᱟᱹᱣ ᱠᱤᱫᱤᱧ᱾ ᱟᱹᱰᱤ ᱡᱚᱢᱠᱟᱣ ᱜᱮ ᱢᱮᱱᱟᱜᱼᱟ, ᱚᱱᱟᱜᱮ ᱛᱮᱦᱮᱧᱟᱜ ᱵᱷᱤᱰᱤᱭᱳ ᱫᱚᱵᱚᱱ ᱵᱟᱲᱟᱭᱟ᱾ ᱛᱚ ᱮᱦᱚᱵ ᱠᱷᱚᱱ ᱢᱩᱪᱟᱹᱫ ᱫᱷᱟᱹᱨᱤᱡ ᱡᱚᱲᱟᱣ ᱛᱟᱦᱮᱱ ᱛᱟᱵᱚᱱ ᱯᱮ, ᱪᱮᱫ ᱪᱮᱱᱮᱞ ᱠᱚ ᱨᱤᱞᱤᱡᱽ ᱛᱟᱵᱚᱱᱟ ᱯᱩᱨᱟᱹ ᱰᱤᱴᱮᱞᱥ ᱛᱮᱧ ᱞᱟᱹᱭ ᱵᱚᱱᱟ, ᱥᱟᱶᱛᱮ ᱱᱤᱭᱟᱹ ᱨᱮᱭᱟᱜ ᱞᱤᱝᱠ ᱰᱤᱥᱠᱨᱤᱯᱥᱚᱱ ᱨᱮ ᱛᱟᱦᱮᱱᱟ ᱦᱟᱸᱜ᱾ ᱛᱚ ᱟᱹᱰᱤ ᱢᱚᱡᱽ ᱜᱮ ᱢᱮᱱᱟᱜᱼᱟ ᱦᱟᱸᱜ᱾ ᱛᱚ ᱫᱮᱞᱟ ᱛᱚᱵᱮ ᱱᱟᱥᱮ ᱵᱷᱤᱰᱤᱭᱳ ᱠᱞᱤᱯ ᱵᱚᱱ ᱧᱮᱞ ᱞᱮᱜᱮ, ᱢᱚᱡᱽ ᱢᱮᱱᱟᱜᱼᱟ ᱥᱮ ᱵᱟᱹᱲᱤᱡ ᱢᱮᱱᱟᱜᱼᱟ᱾ ᱰᱷᱤᱞᱟᱹᱣ ᱠᱤᱫᱤᱧᱟ᱾ ᱠᱟᱛᱷᱟ ᱠᱟᱛᱷᱟ ᱛᱮ ᱜᱟᱛᱮ ᱤᱧ ᱫᱚᱢ ᱵᱩᱞᱟᱹᱣ ᱞᱤᱫᱤᱧᱟ᱾ ᱫᱩᱞᱟᱹᱲ ᱥᱟᱨᱥᱟᱣ ᱠᱟᱛᱮ ᱤᱧᱮᱢ ᱰᱷᱤᱞᱟᱹᱣ ᱠᱤᱫᱤᱧᱟ᱾ ᱜᱟᱛᱮ ᱠᱚ, ᱡᱟᱦᱟᱸ ᱮᱦᱚᱵ ᱛᱮ ᱵᱷᱤᱰᱤᱭᱳ ᱠᱞᱤᱯ ᱵᱚᱱ ᱧᱮᱞ ᱠᱮᱫ, ᱡᱟᱦᱟᱸ ᱫᱚ ᱟᱹᱰᱤ ᱡᱚᱢᱠᱟᱣ ᱜᱮ ᱠᱟᱱᱟ, ᱚᱱᱟ ᱵᱷᱤᱰᱤᱭᱳ ᱨᱮᱭᱟᱜ ᱧᱩᱛᱩᱢ ᱫᱚᱠᱚ ᱫᱚᱦᱚ ᱠᱟᱫᱟ ᱢᱟᱹᱱᱤ ᱦᱟᱹᱨᱤ ᱜᱷᱟᱴ ᱠᱤᱨᱤᱭᱟᱹ ᱠᱟᱛᱷᱟ᱾ ᱛᱚ ᱥᱟᱹᱨᱤ ᱜᱟᱛᱮ ᱠᱚ, ᱱᱚᱝᱠᱟ ᱴᱟᱭᱴᱮᱞ ᱠᱚ ᱚᱞ ᱠᱟᱫ ᱛᱟᱦᱮᱱᱟ, ᱡᱟᱦᱟᱸ ᱫᱚ ᱢᱟᱹᱱᱤ ᱦᱟᱹᱨᱤ ᱜᱷᱟᱴ ᱠᱤᱨᱤᱭᱟᱹ ᱠᱟᱛᱷᱟ, ᱡᱟᱦᱟᱸ ᱫᱚ ᱱᱤᱭᱟᱹ ᱨᱮᱠᱤᱱ ᱚᱸᱰᱮ ᱠᱤᱱ ᱪᱟᱞᱟᱣ ᱠᱟᱛᱮ ᱠᱤᱱ ᱠᱤᱨᱤᱭᱟᱹ ᱞᱮᱱᱟ, ᱚᱱᱟ ᱤᱭᱠᱷᱟᱹᱛᱮ ᱱᱚᱝᱠᱟ ᱴᱟᱭᱴᱮᱞ ᱠᱚ ᱮᱢ ᱠᱟᱫ ᱛᱟᱹᱠᱤᱱᱟ ᱡᱟᱹᱱᱤᱡ᱾ ᱛᱚ ᱚᱱᱟ ᱤᱭᱠᱷᱟᱹᱛᱮ ᱱᱚᱜᱼᱚ ᱱᱚᱝᱠᱟ ᱴᱟᱭᱴᱮᱞ ᱢᱮᱱᱟᱜᱼᱟ, ᱡᱟᱦᱟᱸ ᱫᱚ ᱢᱟᱹᱱᱤ ᱦᱟᱹᱨᱤ ᱜᱷᱟᱴ ᱠᱤᱨᱤᱭᱟᱹ ᱠᱟᱛᱷᱟ᱾ ᱛᱚ ᱜᱟᱛᱮ ᱠᱚ, ᱱᱤᱭᱟᱹ ᱫᱚ ᱦᱤᱨᱳ ᱦᱤᱨᱳᱭᱤᱱ ᱠᱤᱱ ᱠᱟᱹᱢᱤ ᱠᱟᱫᱟ ᱨᱟᱦᱩᱞ ᱠᱤᱥᱠᱩ ᱥᱟᱶᱛᱮ ᱢᱟᱹᱱᱤ ᱢᱟᱨᱟᱱᱰᱤ᱾ ᱞᱤᱫᱤᱧᱟ᱾ ᱫᱩᱞᱟᱹᱲ ᱥᱟᱨᱥᱟᱣ ᱠᱟᱛᱮ ᱤᱧᱮᱢ ᱰᱷᱤᱞᱟᱹᱣ ᱠᱤᱫᱤᱧᱟ᱾ ᱠᱟᱛᱷᱟ ᱟᱨ ᱥᱤᱝᱜᱟᱨ ᱫᱚ ᱠᱟᱱ ᱛᱟᱵᱚᱱᱟ ᱥᱴᱤᱯᱷᱮᱱ ᱴᱩᱰᱩ, ᱡᱟᱦᱟᱸ ᱫᱚ ᱫᱩᱢᱠᱟ ᱥᱮᱫ ᱨᱮᱱ ᱵᱟᱲᱟᱭ ᱜᱮᱭᱟᱵᱚᱱ ᱟᱵᱚᱨᱮᱱ ᱯᱷᱮᱵᱟᱨᱮᱴ ᱡᱟᱦᱟᱸ ᱫᱚ ᱥᱮᱨᱮᱧ ᱠᱟᱱ ᱛᱟᱵᱚᱱᱟ, ᱩᱱᱤ ᱫᱚ ᱥᱴᱤᱯᱷᱮᱱ ᱴᱩᱰᱩ ᱠᱟᱱᱟᱭ᱾ ᱥᱟᱶᱛᱮ ᱰᱟᱭᱨᱮᱠᱴᱚᱨ ᱞᱮᱠᱟᱛᱮ ᱠᱟᱱᱟ ᱢᱚᱱᱳᱦᱚᱨ ᱜᱮ, ᱟᱨ ᱥᱟᱶᱛᱮ ᱥᱴᱳᱨᱤ ᱴᱮᱞᱤᱝ ᱠᱟᱱ ᱛᱟᱵᱚᱱᱟ ᱦᱟᱨᱤᱞᱟᱞ ᱢᱟᱨᱟᱱᱰᱤ, ᱥᱟᱶᱛᱮ ᱞᱤᱨᱤᱠᱥ ᱫᱚ ᱥᱟᱡᱟᱣ ᱠᱟᱫᱟ ᱢᱟᱱᱣᱟᱞ ᱵᱟᱥᱠᱮ ᱥᱟᱶᱛᱮ ᱡᱤᱛᱟᱱ ᱠᱩᱢᱟᱨ᱾ ᱛᱚ ᱱᱩᱠᱤᱱ ᱵᱟᱨ ᱦᱚᱲ ᱛᱟᱹᱠᱤᱱ ᱞᱤᱨᱤᱠᱥ ᱫᱚᱠᱤᱱ ᱥᱴᱤᱯᱷᱮᱱ ᱴᱩᱰᱩ ᱥᱴᱩᱰᱤᱭᱳ ᱫᱩᱢᱠᱟ ᱨᱮ ᱢᱤᱣᱡᱤᱠ ᱫᱚᱠᱚ ᱵᱮᱱᱟᱣ ᱦᱚᱪᱚ ᱠᱟᱫᱟ, ᱟᱨ ᱥᱟᱶᱛᱮ ᱢᱮᱠᱟᱯ ᱫᱚ ᱠᱟᱱ ᱛᱟᱵᱚᱱᱟ ᱢᱟᱞᱛᱤ᱾ ᱛᱚ ᱜᱟᱛᱮ ᱠᱚ, ᱟᱹᱰᱤ ᱢᱚᱡᱽ ᱩᱱᱤ ᱢᱟᱞᱛᱤ ᱢᱮᱠᱟᱯ ᱫᱟᱲᱮ ᱠᱚᱣᱟ, ᱡᱟᱦᱟᱸ ᱫᱚ ᱱᱤᱭᱟᱹ ᱵᱷᱤᱰᱤᱭᱳ ᱨᱮᱦᱚᱸ ᱱᱩᱠᱤᱱ ᱜᱮ ᱢᱮᱠᱟᱯ ᱠᱟᱜ ᱠᱤᱱᱟ, ᱡᱟᱦᱟᱸ ᱦᱤᱨᱳ ᱦᱤᱨᱳᱭᱤᱱ ᱛᱟᱹᱠᱤᱱ᱾ ᱟᱨ ᱯᱚᱭᱥᱟ ᱴᱟᱠᱟᱭ ᱠᱷᱚᱨᱪᱟ ᱠᱟᱫᱟ, ᱡᱟᱦᱟᱸ ᱫᱚ ᱯᱨᱚᱰᱟᱠᱥᱚᱱ ᱞᱮᱠᱟᱛᱮ ᱩᱱᱤ ᱫᱚ ᱡᱤᱛᱟᱱ ᱠᱩᱢᱟᱨ ᱠᱟᱱ ᱛᱟᱵᱚᱱᱟ᱾ ᱛᱚ ᱜᱟᱛᱮ, ᱱᱤᱭᱟᱹ ᱫᱚ ᱯᱷᱩᱞ ᱵᱷᱤᱰᱤᱭᱳ ᱫᱚ ᱵᱟᱠᱚ ᱨᱤᱞᱤᱡᱽ ᱠᱟᱫᱟ, ᱟᱹᱰᱤ ᱞᱚᱜᱚᱱ ᱯᱷᱩᱞ ᱵᱷᱤᱰᱤᱭᱳ ᱠᱚ ᱨᱤᱞᱤᱡᱽ ᱛᱟᱵᱚᱱᱟ, ᱡᱟᱦᱟᱸ ᱫᱚ ᱢᱤᱫᱴᱮᱡ ᱤᱭᱩᱴᱩᱵᱽ ᱪᱮᱱᱮᱞ ᱨᱮᱱᱟᱜ ᱱᱟᱣᱟ ᱢᱟᱪᱷᱟ ᱧᱚᱜ ᱜᱮ, ᱡᱟᱦᱟᱸ ᱫᱚ ᱱᱤᱭᱩ ᱥᱟᱱᱛᱷᱟᱞᱤ ᱚᱯᱷᱤᱥᱤᱭᱟᱞ ᱢᱤᱫᱴᱮᱡ ᱤᱭᱩᱴᱩᱵᱽ ᱪᱮᱱᱮᱞ ᱢᱮᱱᱟᱜᱼᱟ, ᱚᱱᱟ ᱤᱭᱩᱴᱩᱵᱽ ᱪᱮᱱᱮᱞ ᱠᱚ ᱨᱤᱞᱤᱡᱽ ᱛᱟᱵᱚᱱᱟ᱾ ᱛᱚ ᱟᱭ ᱦᱳᱯ ᱛᱮᱦᱮᱧᱟᱜ ᱵᱷᱤᱰᱤᱭᱳ ᱯᱮ ᱠᱩᱥᱤᱭᱟᱜ ᱜᱮᱭᱟ, ᱡᱟᱦᱟᱱᱟᱜ ᱨᱤᱡᱮᱱ ᱛᱮᱜᱮ, ᱛᱚ ᱪᱟᱞᱟᱜ ᱛᱟᱵᱚᱱ ᱯᱮ, ᱰᱤᱥᱠᱨᱤᱯᱥᱚᱱ ᱨᱮ ᱛᱟᱦᱮᱱᱟ ᱞᱤᱝᱠ ᱢᱮᱱᱟᱜᱼᱟ, ᱞᱤᱝᱠ ᱨᱮ ᱠᱞᱤᱠ ᱠᱟᱛᱮ ᱧᱮᱞ ᱛᱟᱵᱚᱱ ᱯᱮ ᱟᱨ ᱯᱷᱟᱭᱫᱟ ᱩᱴᱷᱟᱹᱣ ᱛᱟᱵᱚᱱ ᱯᱮ, ᱴᱷᱤᱠ ᱜᱮᱭᱟ? ᱛᱚ ᱱᱚᱜᱼᱚ ᱱᱚᱝᱠᱟ ᱟᱯᱰᱮᱴ ᱛᱟᱦᱮᱸ ᱠᱟᱱᱟ, ᱟᱭ ᱦᱳᱯ ᱯᱮ ᱠᱩᱥᱤᱭᱟᱜ ᱜᱮᱭᱟ ᱡᱟᱹᱱᱤᱡ᱾ ᱢᱟ ᱛᱚᱵᱮ ᱧᱟᱯᱟᱢ ᱵᱚᱱ ᱱᱮᱠᱥᱴ ᱵᱷᱤᱰᱤᱭᱳ ᱨᱮ ᱦᱟᱸᱜ᱾ ᱛᱮᱦᱮᱧᱟᱜ ᱵᱷᱤᱰᱤᱭᱳ ᱫᱚ ᱤᱱᱟᱹᱜ ᱢᱟᱨᱟᱝ ᱜᱮ, ᱢᱟ ᱛᱚᱵᱮ ᱢᱩᱪᱟᱹᱫ ᱨᱮ ᱡᱚᱦᱟᱨ ᱜᱮ᱾ ᱠᱟᱛᱷᱟ ᱠᱟᱛᱷᱟ ᱛᱮ ᱜᱟᱛᱮ ᱤᱧ ᱫᱚᱢ ᱵᱩᱞᱟᱹᱣ ᱞᱤᱫᱤᱧᱟ᱾ ᱫᱩᱞᱟᱹᱲ ᱥᱟᱨᱥᱟᱣ ᱠᱟᱛᱮ᱾